ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱧᱮᱞ ᱠᱟᱛᱮ ᱱᱤᱦᱟᱹᱛᱤ ᱠᱚᱢᱮᱱᱴ ᱠᱟᱛᱮ ᱯᱮ ᱵᱟᱲᱟᱭ ᱦᱚᱪᱚᱭᱤᱧᱟ, ᱥᱟᱭᱮᱱᱥ ᱡᱩᱜᱽ ᱨᱮ ᱵᱤᱧ ᱠᱩᱲᱤ ᱢᱮᱱᱟᱜ ᱠᱚᱣᱟ ᱥᱮ ᱵᱟᱝ? ᱥᱟᱹᱨᱤ ᱜᱮ ᱵᱚᱭᱦᱟ ᱢᱤᱥᱤ ᱠᱚ, ᱥᱟᱭᱮᱱᱥ ᱡᱩᱜᱽ ᱨᱮ ᱵᱤᱧ ᱠᱩᱲᱤ, ᱱᱚᱣᱟ ᱠᱟᱛᱷᱟ ᱟᱸᱡᱚᱢ ᱛᱮ ᱟᱹᱰᱤ ᱦᱟᱦᱟᱲᱟ ᱜᱮ ᱵᱩᱡᱷᱟᱹᱜ ᱠᱟᱱᱟ, ᱢᱮᱱᱠᱷᱟᱱ ᱥᱟᱹᱨᱤ ᱞᱮᱠᱟ ᱦᱚᱸ ᱵᱩᱡᱷᱟᱹᱜ ᱠᱟᱱᱟ, ᱮᱲᱮ ᱞᱮᱠᱟ ᱦᱚᱸ ᱵᱩᱡᱷᱟᱹᱜ ᱠᱟᱱᱟ᱾ ᱚᱱᱟ ᱠᱷᱟᱹᱛᱤᱨ ᱜᱮ ᱛᱚ ᱠᱚᱢᱮᱱᱴ ᱠᱟᱛᱷᱟ ᱢᱟᱧ ᱢᱮᱛᱟ ᱯᱮ ᱠᱟᱱᱟ, ᱡᱮ ᱡᱟᱦᱟᱨ ᱩᱭᱦᱟᱹᱨ ᱠᱟᱛᱮ ᱨᱟᱭ ᱠᱚᱢᱮᱱᱴ ᱛᱟᱵᱚᱱ ᱯᱮ᱾ ᱛᱚ ᱠᱟᱛᱷᱟ ᱫᱚ ᱦᱩᱭᱩᱜ ᱠᱟᱱᱟ, ᱵᱷᱚᱸᱡᱽ ᱫᱤᱥᱚᱢ ᱢᱮᱱᱫᱚ ᱢᱚᱭᱩᱨᱵᱷᱚᱸᱡᱽ ᱡᱤᱞᱟ ᱨᱮ ᱩᱫᱽᱲᱟᱹ ᱡᱟᱦᱟᱸ ᱦᱮᱱᱟᱜ ᱠᱟᱜᱼᱟ ᱵᱞᱚᱠ ᱢᱤᱫᱴᱟᱝ, ᱩᱫᱽᱲᱟᱹ ᱵᱞᱚᱠ ᱨᱮ ᱢᱤᱫᱴᱟᱝ ᱮᱨᱤᱭᱟ ᱨᱮ, ᱩᱫᱽᱲᱟᱹ ᱮᱨᱤᱭᱟ ᱨᱮ ᱢᱤᱫᱴᱟᱝ ᱠᱩᱲᱤ ᱵᱤᱧᱮ ᱯᱟᱞᱴᱟᱣ ᱟᱠᱟᱱᱟᱭ᱾ ᱵᱤᱧᱮ ᱯᱟᱞᱴᱟᱣ ᱟᱠᱟᱱᱟᱭ ᱢᱮᱱᱫᱚ ᱦᱟᱸᱜ ᱫᱚᱛᱚ ᱯᱮᱱᱴ ᱛᱮᱫᱚ ᱦᱟᱸᱜ ᱠᱩᱲᱤ ᱠᱟᱛᱮᱫ ᱜᱮ ᱢᱮᱱᱟᱭᱟ, ᱢᱮᱱᱠᱷᱟᱱ ᱟᱡᱟᱜ ᱮᱠᱴᱤᱵᱷᱤᱴᱤ, ᱡᱟᱦᱟᱸ ᱟᱡᱟᱜ ᱵᱮᱵᱷᱟᱨ ᱵᱤᱧ ᱞᱮᱠᱟ ᱦᱩᱭᱩᱜ ᱠᱟᱱᱟ᱾ ᱢᱟᱱᱮ ᱡᱟᱦᱟᱸ ᱠᱚ ᱞᱟᱹᱭ ᱵᱟᱲᱟᱭᱮᱫᱼᱟ, ᱩᱱᱠᱩ ᱞᱟᱹᱭᱮᱫᱼᱟ ᱠᱚ, ᱡᱚᱠᱷᱚᱱ ᱩᱱᱤ ᱵᱤᱧ ᱨᱩᱯᱮ ᱫᱷᱟᱨᱚᱱᱮᱜᱼᱟᱭ, ᱤᱱᱟᱹ ᱚᱠᱛᱚ ᱨᱮ ᱛᱟᱵᱮᱨᱚᱜ ᱠᱟᱱᱟᱭ, ᱛᱟᱵᱮᱨ ᱠᱟᱛᱮ ᱜᱷᱚᱞᱴᱟᱜ ᱠᱟᱱᱟᱭ, ᱦᱟᱱᱛᱮ ᱱᱟᱛᱮ ᱜᱷᱚᱞᱴᱟᱜ ᱠᱟᱱᱟᱭ, ᱥᱚᱸ ᱥᱚᱸᱭᱮᱜᱼᱟᱭ, ᱥᱚᱜᱟᱜ ᱵᱟᱠᱷᱨᱟ ᱢᱟᱱᱮ ᱛᱤ ᱛᱩᱞᱮᱫ ᱛᱟᱭᱟᱭ, ᱱᱚᱜᱼᱚᱭ ᱱᱚᱝᱠᱟ ᱡᱟᱦᱟᱸ ᱵᱚᱱ ᱞᱟᱹᱭᱟ ᱱᱟᱜᱤᱱ ᱵᱮᱥᱚ᱾ ᱛᱚ ᱟᱹᱰᱤᱜᱟᱱ ᱦᱚᱲ ᱫᱚ ᱱᱚᱰᱮ ᱠᱚ ᱞᱟᱹᱭᱮᱜᱼᱟ, ᱟᱹᱰᱤᱜᱟᱱ ᱱᱚᱣᱟ ᱵᱤᱜᱽᱜᱟᱱ ᱡᱩᱜᱽ ᱨᱮᱠᱚ ᱞᱟᱹᱭᱮᱜᱼᱟ, ᱥᱟᱭᱮᱱᱴᱤᱯᱷᱤᱠ ᱡᱩᱜᱽ ᱨᱮ ᱞᱟᱹᱭᱮᱜᱼᱟ ᱠᱚ, ᱱᱩᱭ ᱫᱚ ᱱᱟᱜᱤᱱ ᱥᱤᱨᱤᱭᱟᱞ ᱧᱮᱞ ᱧᱮᱞ ᱛᱮ ᱱᱩᱭ ᱫᱚ ᱵᱤᱧᱮ ᱯᱟᱞᱴᱟᱣ ᱟᱠᱟᱱᱟᱭ᱾ ᱱᱟᱜᱤᱱ ᱥᱤᱨᱤᱭᱟᱞ, ᱪᱮᱫᱟᱜ ᱥᱮ ᱱᱤᱛ ᱢᱟ ᱴᱤᱵᱷᱤ ᱠᱚᱨᱮ ᱟᱹᱰᱤᱜᱟᱱ ᱱᱟᱜᱤᱱ ᱥᱤᱨᱤᱭᱟᱞ ᱠᱚᱦᱚᱸᱭ ᱮᱢᱮᱫ ᱜᱮᱭᱟ, ᱥᱮᱨᱮᱧ ᱠᱚᱦᱚᱸ ᱟᱹᱰᱤᱜᱟᱱ ᱱᱟᱜᱤᱱ ᱰᱮᱱᱥ ᱪᱮᱛᱟᱱ ᱨᱮ ᱟᱹᱰᱤᱜᱟᱱ ᱥᱮᱨᱮᱧ ᱦᱚᱸ ᱦᱤᱡᱩᱜ ᱠᱟᱱ ᱜᱮᱭᱟ᱾ ᱚᱱᱟ ᱠᱚ ᱧᱮᱞ ᱧᱮᱞ ᱛᱮ ᱱᱩᱭᱟᱜ ᱵᱚᱦᱚᱜ ᱫᱚ ᱢᱮᱱᱴᱟᱞ ᱟᱠᱟᱱᱟ, ᱚᱱᱟ ᱠᱷᱟᱹᱛᱤᱨ ᱵᱤᱧ ᱞᱮᱠᱟ ᱜᱮ ᱩᱭᱦᱟᱹᱨᱮᱜᱼᱟᱭ᱾ ᱢᱮᱱᱠᱷᱟᱱ ᱟᱹᱰᱤᱜᱟᱱ ᱦᱚᱲ ᱠᱚ ᱞᱟᱹᱭᱮᱜᱼᱟ, ᱵᱟᱝᱟ, ᱥᱟᱹᱨᱤᱜᱮ ᱱᱩᱭ ᱴᱷᱮᱡ ᱫᱚ ᱵᱤᱧᱟᱜ ᱟᱛᱢᱟ ᱵᱚᱞᱚ ᱟᱠᱟᱱᱟ᱾ ᱛᱚ ᱥᱴᱳᱨᱤ ᱫᱚ ᱦᱩᱭᱩᱜ ᱠᱟᱱᱟ ᱱᱚᱝᱠᱟ, ᱛᱚ ᱟᱠᱚ ᱚᱲᱟᱜ ᱨᱮ ᱢᱤᱫᱴᱟᱝ ᱵᱤᱧ, ᱟᱭᱟᱝ ᱵᱤᱧᱮ ᱛᱟᱦᱮᱱ ᱠᱟᱱ ᱛᱟᱦᱮᱸᱜ ᱟᱭ ᱢᱤᱫᱴᱟᱝ ᱵᱷᱩᱜᱟᱹᱜ ᱨᱮ᱾ ᱛᱚ ᱟᱭᱟᱝ ᱵᱤᱧ ᱡᱩᱫᱤ ᱛᱟᱦᱮᱱ ᱠᱟᱱ ᱛᱟᱦᱮᱸᱜ ᱟᱭ, ᱠᱤᱪᱷᱩ ᱫᱤᱱᱮ ᱛᱟᱦᱮᱱ ᱛᱟᱭᱚᱢ ᱵᱟᱲᱟᱭ ᱠᱮᱜᱼᱟ ᱠᱚ ᱡᱚᱠᱷᱚᱱ, ᱩᱱᱤ ᱚᱰᱚᱠ ᱥᱟᱱᱟ ᱠᱮᱫ ᱠᱚᱣᱟ᱾ ᱚᱰᱚᱠ ᱥᱟᱱᱟ ᱚᱠᱛᱚ ᱥᱱᱮᱠ ᱦᱮᱞᱯᱞᱟᱭᱤᱱ ᱡᱚ ᱛᱟᱦᱮᱱᱟ, ᱵᱤᱧ ᱥᱟᱵ ᱠᱚ ᱛᱟᱦᱮᱱ ᱫᱚ, ᱩᱱᱠᱩ ᱪᱟᱞᱟᱣ ᱠᱟᱛᱮ ᱡᱚᱠᱷᱚᱱ ᱠᱚ ᱚᱰᱚᱠᱮ ᱠᱟᱱ ᱛᱟᱦᱮᱸᱜ, ᱤᱱᱟᱹ ᱚᱠᱛᱚ ᱨᱮ ᱱᱩᱭ ᱴᱟᱴᱠᱟᱭ ᱜᱷᱚᱞᱴᱟᱣᱮᱱ ᱛᱮ ᱵᱤᱧ ᱞᱮᱠᱟ ᱛᱤ ᱠᱚᱭ ᱛᱩᱞ ᱠᱮᱫ ᱛᱟᱭᱟᱭ, ᱥᱚᱸ ᱥᱚᱸᱭᱮᱱᱟᱭ, ᱥᱚᱜᱟᱜ ᱵᱟᱠᱷᱨᱟᱭ ᱜᱷᱚᱞᱴᱟᱣ ᱵᱟᱲᱟᱭᱮᱱᱟᱭ᱾ ᱩᱱᱤ ᱞᱟᱹᱭ ᱠᱮᱜᱼᱟᱭ, ᱜᱷᱚᱞᱴᱟᱣ ᱟᱛᱮ ᱞᱟᱹᱭᱮᱜᱼᱟᱭ, "ᱟᱞᱚᱯᱮ ᱤᱫᱤᱭᱤᱧᱟ, ᱟᱞᱚᱯᱮ ᱤᱫᱤᱭᱤᱧᱟ᱾" ᱟᱨ ᱵᱤᱧ ᱡᱚᱠᱷᱚᱱ ᱠᱚ ᱦᱩᱲᱩᱝ ᱵᱟᱲᱟ ᱞᱮᱫᱮᱭᱟ, ᱡᱟᱦᱟᱸ ᱵᱤᱧ ᱪᱮᱛᱟᱱ ᱨᱮ ᱫᱟᱜᱽ ᱦᱩᱭ ᱞᱮᱱᱟ, ᱚᱱᱟ ᱫᱟᱜᱽ ᱟᱡᱟᱜ ᱛᱤ ᱨᱮ ᱱᱚᱰᱮ ᱨᱟᱠᱟᱵ ᱟᱠᱟᱱ ᱛᱟᱭᱟ᱾ ᱢᱟᱱᱮ ᱵᱤᱧ ᱡᱚᱠᱷᱚᱱ ᱦᱟᱸᱰᱮ ᱠᱚ ᱦᱩᱲᱩᱝᱮ ᱠᱟᱱᱟ, ᱦᱟᱸᱰᱮ ᱡᱩᱫᱤ ᱚᱥᱩᱵᱤᱫᱷᱟᱜ ᱠᱟᱱᱟᱭ, ᱱᱟᱸᱰᱮ ᱱᱩᱭ ᱠᱩᱲᱤ ᱚᱥᱩᱵᱤᱫᱷᱟᱜ ᱠᱟᱱᱟᱭ᱾ ᱟᱫᱚ ᱤᱱᱟᱹ ᱯᱚᱨᱮ ᱩᱱᱠᱩ ᱥᱱᱮᱠ ᱦᱮᱞᱯᱞᱟᱭᱤᱱ ᱵᱟᱞᱟ ᱠᱚ ᱨᱩᱣᱟᱹᱲ ᱮᱱᱟ, ᱵᱟᱠᱚ ᱤᱫᱤ ᱞᱮᱫᱮᱭᱟ᱾ ᱱᱩᱭ ᱠᱩᱲᱤ ᱞᱟᱹᱭ ᱠᱮᱜᱼᱟ, "ᱟᱞᱚᱯᱮ ᱤᱫᱤᱭᱮᱭᱟ᱾" ᱢᱟᱱᱮ ᱟᱞᱚᱯᱮ ᱤᱫᱤᱭᱮᱭᱟ ᱫᱚ ᱵᱟᱝ, ᱟᱞᱚᱯᱮ ᱤᱫᱤᱭᱤᱧᱟ, ᱤᱧ ᱫᱚ ᱱᱚᱰᱮ ᱜᱤᱧ ᱛᱟᱦᱮᱱᱟ᱾ ᱢᱟᱱᱮ ᱵᱤᱧᱟᱜ ᱟᱛᱢᱟ ᱠᱩᱲᱤᱭᱟᱜ ᱟᱛᱢᱟ ᱨᱮ ᱵᱚᱞᱚ ᱟᱠᱟᱱᱟ᱾ ᱟᱫᱚ ᱱᱚᱣᱟ ᱜᱮ ᱠᱚᱢᱮᱱᱴ ᱛᱟᱵᱚᱱ ᱯᱮ, ᱥᱟᱹᱨᱤᱜᱮ ᱪᱮᱫ ᱟᱛᱢᱟ ᱢᱮᱱᱟᱜ ᱠᱟᱜᱼᱟ ᱱᱚᱣᱟ ᱫᱷᱟᱹᱨᱛᱤ ᱯᱩᱨᱤ ᱨᱮ? ᱥᱮ ᱠᱷᱟᱹᱞᱤ ᱜᱮ ᱱᱩᱭ ᱫᱚ ᱱᱟᱜᱤᱱ ᱥᱤᱨᱤᱭᱟᱞ ᱧᱮᱞ ᱧᱮᱞ ᱛᱮ ᱵᱚᱦᱚᱜ ᱯᱟᱜᱽᱞᱟ ᱟᱠᱟᱱ ᱛᱟᱭᱟ, ᱢᱮᱱᱴᱟᱞ ᱟᱠᱟᱱᱟᱭ ᱱᱩᱭ ᱠᱩᱲᱤ ᱫᱚ? ᱵᱟᱱᱟᱨ ᱥᱮᱱ ᱛᱮᱵᱚᱱ ᱨᱚᱯᱚᱲᱟ᱾ ᱡᱩᱫᱤ ᱱᱩᱭ ᱱᱟᱜᱤᱱ ᱥᱤᱨᱤᱭᱟᱞ ᱧᱮᱞ ᱧᱮᱞ ᱛᱮ ᱢᱮᱱᱴᱟᱞ ᱟᱠᱟᱱᱟᱭ, ᱛᱚᱵᱮ ᱢᱟ ᱦᱟᱸᱜ ᱱᱩᱭ ᱡᱩᱫᱤ ᱦᱚᱥᱯᱤᱴᱟᱞ ᱵᱚᱱ ᱤᱫᱤᱭᱮᱭᱟ, ᱥᱟᱭᱠᱳ ᱰᱚᱠᱴᱚᱨ ᱠᱚ ᱛᱟᱦᱮᱱ ᱫᱚ, ᱩᱱᱠᱩ ᱴᱷᱮᱡ ᱵᱚᱱ ᱫᱮᱠᱷᱟᱣᱮᱭᱟ, ᱛᱚᱵᱮ ᱦᱟᱸᱜ ᱠᱤᱪᱷᱩ ᱫᱤᱱ ᱯᱚᱨᱮ ᱵᱮᱥ ᱫᱟᱲᱮᱭᱟᱜᱼᱟᱭ ᱢᱮᱰᱤᱥᱤᱱ ᱠᱚ ᱡᱚᱢ ᱠᱟᱛᱮ᱾ ᱟᱨ ᱡᱩᱫᱤ ᱚᱱᱟ ᱵᱟᱝ ᱦᱩᱭ ᱠᱚᱜᱼᱟ, ᱥᱟᱹᱨᱤᱜᱮ ᱡᱩᱫᱤ ᱵᱤᱧᱟᱜ ᱟᱛᱢᱟ ᱵᱚᱞᱚ ᱠᱟᱣᱫᱮᱭᱟ, ᱛᱚᱵᱮ ᱫᱚ ᱢᱮᱰᱤᱥᱤᱱ ᱛᱮᱫᱚ ᱵᱟᱭ ᱵᱮᱥᱚᱜᱼᱟᱭ᱾ ᱱᱩᱭ ᱫᱚ ᱩᱱᱤ ᱵᱤᱧ ᱪᱮᱛᱟᱱ ᱨᱮ ᱡᱩᱫᱤ ᱡᱟᱦᱟᱱᱟᱜ ᱮᱴᱠᱮᱴᱚᱬᱮ ᱵᱟᱭ ᱦᱩᱭᱩᱜᱼᱟᱭ, ᱩᱱᱤ ᱵᱤᱧ ᱡᱩᱫᱤ ᱴᱷᱤᱠ ᱨᱮᱜᱮ ᱛᱟᱦᱮᱸ ᱠᱚᱜᱼᱟᱭ, ᱛᱚᱵᱮ ᱱᱩᱭ ᱠᱩᱲᱤ ᱦᱚᱸ ᱴᱷᱤᱠ ᱨᱮᱜᱮ ᱛᱟᱦᱮᱸ ᱠᱚᱜᱼᱟᱭ᱾ ᱛᱚ ᱟᱵᱚ ᱱᱤᱛᱚᱜ ᱵᱚᱱ ᱨᱚᱯᱚᱲᱟ, ᱱᱚᱣᱟ ᱟᱛᱢᱟ ᱫᱩᱱᱤᱭᱟᱹ ᱨᱮ ᱢᱮᱱᱟᱜ ᱠᱟᱜᱼᱟ ᱥᱟᱹᱨᱤᱜᱮ? ᱡᱟᱦᱟᱸ ᱛᱤᱱᱟᱹᱜ ᱜᱮ ᱦᱟᱸᱜ ᱚᱞ ᱯᱟᱲᱦᱟᱣ, ᱥᱟᱭᱮᱱᱴᱤᱥᱴ ᱡᱩᱜᱽ ᱱᱤᱛ ᱵᱚᱱ ᱢᱟᱱᱟᱣᱮᱫᱼᱟ, ᱱᱚᱣᱟ ᱵᱳᱭᱜᱟᱱᱤᱠ ᱡᱩᱜᱽ ᱵᱚᱱ ᱢᱟᱱᱟᱣ ᱵᱟᱛᱟᱣᱮᱫᱼᱟ, ᱡᱮ ᱟᱸᱫᱷᱟ ᱯᱟᱹᱛᱭᱟᱹᱣ ᱢᱮᱱᱛᱮ ᱵᱚᱱ ᱞᱟᱹᱭᱮᱫᱼᱟ ᱟᱹᱛᱩ ᱫᱤᱥᱚᱢ ᱨᱮᱱᱟᱜ ᱠᱟᱹᱢᱤ ᱦᱚᱨᱟ ᱠᱚ, ᱩᱱᱠᱩ ᱠᱚ ᱵᱟᱠᱷᱨᱟ ᱱᱚᱣᱟ ᱠᱟᱛᱷᱟ, ᱡᱩᱫᱤ ᱟᱛᱢᱟ ᱵᱟᱹᱱᱩᱜ ᱠᱟᱜᱼᱟ, ᱛᱚᱵᱮ ᱫᱚ ᱚᱲᱟᱜ ᱨᱮ ᱡᱚᱠᱷᱚᱱ ᱡᱟᱦᱟᱸᱭ ᱠᱚ ᱜᱩᱡᱩᱜ ᱠᱟᱱᱟ, ᱟᱵᱚ ᱪᱮᱫ ᱠᱷᱟᱹᱛᱤᱨ ᱵᱚᱱ ᱨᱟᱯᱟᱜᱮᱫ ᱠᱚᱣᱟ? ᱪᱮᱫ ᱠᱷᱟᱹᱛᱤᱨ ᱵᱚᱱ ᱛᱚᱯᱟᱭᱮᱫ ᱠᱚᱣᱟ? ᱵᱮᱥᱛᱮ ᱪᱮᱫ ᱠᱷᱟᱹᱛᱤᱨ ᱩᱱᱠᱩᱣᱟᱜ ᱚᱱᱛᱤᱢ ᱥᱚᱝᱥᱠᱟᱨ ᱵᱚᱱ ᱠᱚᱨᱟᱣᱮᱫᱼᱟ? ᱩᱱᱠᱩ ᱢᱟ ᱰᱟᱝᱨᱤ ᱞᱮᱠᱟ, ᱥᱮᱛᱟ ᱞᱮᱠᱟ ᱜᱟᱰᱟ ᱫᱷᱟᱨᱮ ᱥᱮᱫ ᱨᱮᱵᱚᱱ ᱜᱤᱰᱤ ᱠᱮᱠᱚᱣᱟ, ᱵᱤᱨ ᱫᱷᱟᱨᱮ ᱥᱮᱫ ᱨᱮᱵᱚᱱ ᱜᱤᱰᱤ ᱠᱮᱠᱚᱣᱟ᱾ ᱢᱮᱱᱫᱚ ᱟᱛᱢᱟ ᱢᱮᱱᱟᱜ ᱢᱮᱱᱛᱮ ᱵᱚᱱ ᱵᱷᱟᱹᱵᱤᱭᱮᱫᱼᱟ, ᱚᱱᱟ ᱠᱷᱟᱹᱛᱤᱨ ᱜᱮᱛᱚ ᱵᱷᱟᱸᱰᱟᱱ ᱩᱢ ᱠᱚᱵᱚᱱ ᱠᱚᱨᱟᱣᱮᱫᱼᱟ᱾ ᱵᱷᱟᱸᱰᱟᱱ ᱩᱢ ᱠᱚᱨᱟᱣ ᱞᱮᱠᱷᱟᱱ, ᱡᱚᱢᱟᱜ ᱠᱚᱵᱚᱱ ᱮᱢᱟ ᱠᱚ ᱠᱷᱟᱱ, ᱟᱹᱛᱩ ᱫᱤᱥᱚᱢ ᱨᱤᱱ ᱦᱚᱲ, ᱡᱟᱦᱟᱸᱭ ᱜᱚᱡ ᱟᱠᱟᱱᱟᱭ, ᱩᱱᱤᱭᱟᱜ ᱟᱛᱢᱟ ᱥᱟᱱᱛᱤ ᱨᱮ ᱛᱟᱦᱮᱱᱟ᱾ ᱢᱮᱱᱫᱚ ᱚᱸᱰᱮ ᱫᱚ ᱦᱟᱸᱜ ᱟᱛᱢᱟ ᱢᱮᱱᱟᱜ ᱢᱮᱱᱛᱮ ᱵᱚᱱ ᱵᱷᱟᱹᱵᱤᱭᱮᱫᱼᱟ᱾ ᱡᱩᱫᱤ ᱚᱸᱰᱮ ᱟᱛᱢᱟ ᱢᱮᱱᱟᱜ ᱠᱟᱜᱼᱟ, ᱛᱚᱵᱮ ᱫᱚ ᱵᱤᱧᱟᱜ ᱟᱛᱢᱟ ᱦᱚᱸ ᱢᱮᱱᱟᱜ ᱠᱟᱜᱼᱟ᱾ ᱡᱩᱫᱤ ᱵᱤᱧᱟᱜ ᱟᱛᱢᱟ ᱵᱟᱝ ᱛᱟᱦᱮᱸ ᱠᱚᱜᱼᱟ, ᱡᱩᱫᱤ ᱵᱤᱧ ᱠᱩᱲᱤ ᱵᱟᱝ ᱠᱚ ᱛᱟᱦᱮᱸ ᱠᱚᱜᱼᱟ, ᱛᱚᱵᱮ ᱫᱚ ᱵᱤᱧ ᱤᱫᱤ ᱠᱟᱛᱮ ᱱᱚᱣᱟ ᱴᱤᱵᱷᱤ ᱥᱤᱨᱤᱭᱟᱞ, ᱯᱷᱤᱞᱢ, ᱱᱟᱜᱤᱱ ᱤᱫᱤ ᱠᱟᱛᱮ ᱪᱮᱫ ᱠᱷᱟᱹᱛᱤᱨ ᱠᱚ ᱵᱮᱱᱟᱣᱮᱫᱼᱟ? ᱵᱟᱵᱚᱱ ᱵᱮᱱᱟᱣ ᱠᱮᱭᱟ᱾ ᱵᱤᱧᱟᱜ ᱟᱛᱢᱟ ᱵᱟᱹᱱᱩᱜ ᱠᱟᱜᱼᱟ, ᱵᱤᱧ ᱠᱩᱲᱤ ᱵᱟᱹᱱᱩᱜ ᱠᱟᱜ ᱠᱚᱣᱟ᱾ ᱢᱮᱱᱫᱚ ᱱᱚᱰᱮ ᱠᱩᱠᱞᱤ ᱨᱟᱠᱟᱵ ᱠᱟᱱᱟ, ᱱᱚᱝᱠᱟ ᱦᱚᱸ ᱵᱤᱧ ᱠᱩᱲᱤ ᱢᱮᱱᱟᱜ ᱠᱟᱜ ᱠᱚᱣᱟ ᱱᱚᱣᱟ ᱫᱷᱟᱹᱨᱛᱤ ᱯᱩᱨᱤ ᱨᱮ, ᱟᱨ ᱵᱟᱝ ᱵᱤᱧᱟᱜ ᱟᱛᱢᱟ ᱟᱵᱚ ᱢᱟᱹᱱᱢᱤᱭᱟᱜ ᱟᱛᱢᱟ ᱨᱮᱦᱚᱸ ᱵᱚᱞᱚᱱ ᱜᱮᱭᱟ᱾ ᱚᱱᱟ ᱠᱷᱟᱹᱛᱤᱨ ᱜᱮ ᱩᱱᱤ ᱠᱩᱲᱤ ᱫᱚ ᱯᱟᱞᱮ ᱚᱱᱠᱟ ᱵᱤᱦᱮᱵᱽ ᱥᱮ ᱫᱮᱠᱷᱟᱭᱮᱫᱼᱟᱭ, ᱡᱟᱦᱟᱸ ᱞᱮᱠᱟ ᱵᱤᱧ ᱞᱮᱠᱟᱭ ᱜᱷᱚᱞᱴᱟᱜ ᱠᱟᱱᱟᱭ, ᱵᱤᱧ ᱞᱮᱠᱟᱭ ᱥᱚᱸ ᱥᱚᱸᱭᱮᱫᱼᱟᱭ, ᱵᱤᱧ ᱞᱮᱠᱟ ᱮᱠᱴᱤᱵᱷᱤᱴᱤ ᱫᱮᱠᱷᱟᱭᱮᱫᱼᱟᱭ᱾ ᱟᱨ ᱡᱩᱫᱤ ᱟᱛᱢᱟ ᱵᱟᱝ ᱵᱚᱞᱚ ᱠᱚᱜᱼᱟ, ᱡᱩᱫᱤ ᱵᱚᱱ ᱵᱷᱟᱹᱵᱤᱭᱮᱫᱼᱟ ᱱᱩᱭ ᱫᱚ ᱱᱟᱜᱤᱱ ᱥᱤᱨᱤᱭᱟᱞ ᱧᱮᱞᱛᱮ ᱯᱟᱜᱽᱞᱤ ᱟᱠᱟᱱᱟᱭ, ᱢᱮᱱᱴᱟᱞ ᱟᱠᱟᱱᱟᱭ, ᱛᱚᱵᱮ ᱫᱚ ᱴᱷᱤᱠ ᱜᱮᱭᱟ, ᱴᱨᱟᱭ ᱟᱵᱚᱱ, ᱴᱨᱟᱭ ᱟᱵᱚᱱ, ᱩᱱᱤ ᱵᱤᱧ ᱵᱚᱱ ᱚᱰᱚᱠᱮᱭᱟ, ᱚᱰᱚᱠ ᱯᱚᱨᱮ ᱵᱚᱱ ᱜᱚᱡᱮᱭᱟ, ᱜᱚᱡᱮᱭᱟᱵᱚᱱ, ᱵᱟᱠᱷᱟᱡ ᱵᱚᱱ ᱤᱫᱤ ᱦᱚᱴᱚ ᱠᱟᱭᱟ ᱡᱟᱦᱟᱸ ᱥᱮᱫ, ᱧᱮᱞ ᱟᱵᱚᱱ ᱤᱱᱟᱹ ᱯᱚᱨᱮ ᱨᱮᱡᱟᱞᱴ ᱪᱮᱫ ᱪᱤᱠᱟᱹᱜ ᱠᱟᱱᱟ᱾ ᱡᱩᱫᱤ ᱤᱱᱟᱹ ᱛᱟᱭᱚᱢ ᱩᱱᱤ ᱠᱩᱲᱤ ᱜᱚᱡ ᱮᱱᱟᱭ ᱠᱤ ᱡᱟᱦᱟᱸ ᱪᱤᱠᱟᱹᱭᱮᱱᱟᱭ, ᱛᱚᱵᱮ ᱢᱟ ᱟᱹᱰᱤ ᱢᱟᱨᱟᱝ ᱯᱟᱯ ᱧᱩᱨ ᱟᱵᱚᱱᱟ᱾ ᱵᱟᱲᱟᱭ ᱵᱟᱲᱟᱭ ᱛᱩᱞᱩᱡ ᱩᱱᱤ ᱠᱩᱲᱤ ᱵᱚᱱ ᱜᱚᱡ ᱠᱮᱫᱮᱭᱟ᱾ ᱩᱱᱤ ᱞᱟᱹᱭᱮᱫ ᱛᱟᱦᱮᱸᱫ ᱟᱭ, "ᱵᱤᱧ ᱟᱞᱚᱯᱮ ᱤᱫᱤᱭᱮᱭᱟ", ᱵᱟᱵᱚᱱ ᱟᱸᱡᱚᱢ ᱞᱮᱫᱼᱟ, ᱤᱫᱤ ᱠᱮᱫᱮᱭᱟ ᱵᱚᱱ᱾ ᱛᱟ ᱢᱟᱱᱮ ᱫᱚ ᱱᱚᱰᱮ ᱠᱷᱚᱡ ᱵᱟᱰᱟᱭᱮᱱᱟ, ᱵᱤᱧ ᱠᱩᱲᱤ ᱦᱚᱸ ᱱᱚᱣᱟ ᱫᱩᱱᱤᱭᱟᱹ ᱨᱮ ᱢᱮᱱᱟᱜ ᱠᱟᱜ ᱠᱚᱜᱮᱭᱟ᱾ ᱟᱫᱚ ᱮᱱᱛᱮ ᱨᱮᱦᱚᱸ ᱯᱟᱹᱛᱭᱟᱹᱣ ᱫᱚ ᱩᱱᱟᱹᱜ ᱵᱟᱝ ᱦᱤᱡᱩᱜᱼᱟ᱾ ᱟᱫᱚ ᱚᱱᱮ ᱟᱛᱢᱟ ᱠᱟᱛᱷᱟᱧ ᱞᱟᱹᱭ ᱠᱮᱫ, ᱟᱛᱢᱟ ᱢᱮᱱᱟᱜᱼᱟ ᱢᱮᱱᱛᱮ ᱟᱵᱚ ᱵᱚᱱ ᱵᱷᱟᱸᱰᱟᱱᱚᱜ ᱠᱟᱱᱟ, ᱟᱛᱢᱟ ᱢᱮᱱᱟᱜ ᱠᱷᱟᱹᱛᱤᱨ ᱟᱵᱚ ᱵᱚᱱ ᱜᱚᱡ ᱦᱚᱲ ᱵᱚᱱ ᱨᱟᱯᱟᱜᱮᱫ ᱠᱚᱣᱟ, ᱛᱚᱯᱟᱭᱮᱫ ᱠᱚᱣᱟ ᱵᱚᱱ, ᱟᱛᱢᱟ ᱢᱮᱱᱟᱜ ᱠᱷᱟᱹᱛᱤᱨ᱾ ᱟᱛᱢᱟ ᱢᱮᱱᱟᱜ ᱠᱷᱟᱹᱛᱤᱨ ᱵᱚᱛᱚᱨ ᱵᱚᱱ ᱵᱩᱡᱷᱟᱹᱣᱮᱫᱼᱟ, ᱵᱟᱝᱟ ᱚᱸᱰᱮ ᱫᱚ ᱵᱷᱩᱛ ᱢᱮᱱᱟᱭᱟ᱾ ᱡᱮᱛᱮ ᱥᱟᱦᱚᱥ ᱦᱚᱲ ᱦᱚᱸ, ᱡᱮᱛᱮ ᱥᱟᱦᱚᱥ ᱦᱚᱲ ᱦᱚᱸ ᱮᱠᱞᱟ, ᱢᱟᱱᱮ, ᱡᱟᱦᱟᱸ ᱨᱮᱵᱚᱱ ᱞᱟᱹᱭᱮᱜᱼᱟ ᱥᱟᱥᱚᱱ, ᱡᱟᱦᱟᱸ ᱨᱮ ᱜᱚᱡ ᱦᱚᱲ ᱵᱚᱱ ᱨᱟᱯᱟᱜᱮᱫ ᱠᱚᱣᱟ, ᱚᱸᱰᱮ ᱵᱟᱭ ᱛᱟᱦᱮᱸ ᱫᱟᱲᱮᱭᱟᱜᱼᱟ ᱮᱠᱞᱟ᱾ ᱵᱤᱱ ᱴᱚᱨᱪ ᱛᱮ, ᱴᱚᱨᱪ ᱠᱚᱦᱚᱸ ᱟᱞᱚᱯᱮ ᱮᱢᱟᱭᱟ, ᱮᱠᱞᱟ ᱯᱩᱨᱟᱹ ᱧᱩᱛᱟᱹᱛ ᱨᱮ᱾ ᱡᱩᱫᱤ ᱩᱱᱟᱹᱜ ᱥᱟᱦᱚᱥ ᱦᱚᱲ ᱠᱟᱱᱟᱭ, ᱛᱚᱵᱮ ᱫᱚ ᱥᱟᱥᱚᱱ ᱨᱮ ᱜᱤᱛᱤᱡ ᱟᱸᱜᱟᱜ ᱢᱟᱭ, ᱢᱤᱫ ᱫᱤᱱ ᱫᱚ ᱵᱟᱝᱟ᱾ ᱡᱚᱢᱟᱜ ᱮ ᱤᱫᱤ ᱡᱚᱝᱟᱜ ᱟᱭ ᱟᱹᱭᱩᱵ ᱛᱟᱨᱟ ᱨᱮ, ᱢᱤᱫ ᱪᱟᱸᱫᱚ ᱜᱟᱱᱮ ᱛᱟᱦᱮᱱ ᱢᱟᱭ ᱥᱟᱥᱚᱱ ᱨᱮ᱾ ᱢᱟᱱᱮ ᱵᱚᱛᱚᱨ ᱢᱮᱱᱟᱜ ᱛᱟᱭᱟ ᱩᱱᱤᱭᱟᱜ ᱦᱚᱸ, ᱵᱷᱩᱛ ᱰᱟᱹᱦᱱᱤ ᱢᱮᱱᱟᱜ ᱠᱟᱜ ᱠᱚᱣᱟ, ᱵᱚᱛᱚᱨᱚᱜ ᱠᱟᱱ ᱜᱮᱭᱟᱭ ᱩᱱᱤ ᱦᱚᱸ᱾ ᱚᱱᱟ ᱠᱷᱟᱹᱛᱤᱨ ᱟᱛᱢᱟ ᱠᱚᱫᱚ ᱢᱮᱱᱟᱜ ᱠᱟᱜ ᱜᱮᱭᱟ, ᱚᱱᱠᱟ ᱵᱩᱡᱷᱟᱹᱜ ᱠᱟᱱᱟ᱾ ᱟᱨ ᱡᱩᱫᱤ ᱟᱛᱢᱟ ᱵᱟᱹᱱᱩᱜᱼᱟ, ᱱᱚᱜᱼᱚᱭ ᱡᱮ ᱡᱟᱦᱟᱸᱭ ᱠᱚᱠᱚ ᱞᱟᱹᱭᱮᱜᱼᱟ, ᱵᱤᱧ ᱠᱩᱲᱤ ᱦᱚᱸ ᱵᱟᱹᱱᱩᱜ ᱮᱭᱟ, ᱵᱤᱧ ᱦᱚᱸ ᱠᱷᱟᱹᱞᱤ ᱜᱮ, ᱱᱩᱭ ᱫᱚ, ᱱᱩᱭᱟᱜ ᱟᱛᱢᱟ ᱫᱚ ᱱᱩᱭ ᱠᱩᱲᱤ ᱥᱟᱞᱟᱜ ᱫᱚ ᱪᱮᱫ ᱦᱚᱸ ᱠᱚᱱᱮᱠᱴ ᱵᱟᱹᱱᱩᱜᱼᱟ, ᱛᱚᱵᱮ ᱫᱚ ᱟᱹᱰᱤᱜᱟᱱ ᱦᱚᱲ ᱥᱤᱵᱚᱨᱟᱛᱨᱤ ᱨᱮ, ᱡᱟᱦᱟᱸ ᱦᱤᱱᱫᱩ ᱫᱷᱚᱨᱚᱢ ᱦᱚᱲ ᱥᱤᱵᱚᱨᱟᱛᱨᱤ ᱨᱮ ᱢᱚᱱᱫᱤᱨ ᱨᱮᱠᱚ ᱵᱚᱸᱜᱟᱭᱮᱜᱼᱟ, ᱥᱤᱵᱚ ᱵᱚᱸᱜᱟ ᱠᱚ ᱵᱚᱸᱜᱟᱭ ᱠᱟᱱᱟ, ᱟᱨ ᱥᱤᱵᱚ ᱵᱚᱸᱜᱟ ᱦᱚᱴᱚᱜ ᱨᱮᱢᱟ ᱵᱤᱧ ᱢᱮᱱᱟᱭ ᱠᱟᱫᱮᱭᱟ, ᱱᱟᱜᱤᱱ ᱡᱟᱦᱟᱸ ᱵᱚᱱ ᱞᱟᱹᱭᱮᱜᱼᱟ, ᱵᱤᱧ ᱢᱮᱱᱟᱭ ᱠᱟᱫᱮᱭᱟ᱾ ᱛᱚᱵᱮ ᱡᱩᱫᱤ ᱵᱤᱧ ᱦᱚᱸ ᱮᱲᱮ ᱜᱮᱭᱟᱭ, ᱛᱚᱵᱮ ᱵᱚᱸᱜᱟ ᱦᱚᱸᱭ ᱮᱲᱮ ᱜᱮᱭᱟᱭ᱾ ᱛᱚᱵᱮ ᱪᱮᱫᱟᱜ ᱯᱮ ᱵᱚᱸᱜᱟᱭ ᱠᱟᱱᱟ? ᱠᱟᱛᱷᱟ ᱫᱚ ᱦᱩᱭᱩᱜ ᱠᱟᱱᱟ ᱱᱚᱣᱟ, ᱡᱩᱫᱤ ᱩᱱᱤ ᱵᱚᱸᱜᱟ ᱥᱟᱹᱨᱤ ᱯᱮ ᱵᱷᱟᱹᱵᱤᱭᱮ ᱠᱟᱱᱟ, ᱛᱚᱵᱮ ᱵᱤᱧ ᱦᱚᱸ ᱥᱟᱹᱨᱤ ᱜᱮ᱾ ᱛᱟ ᱢᱮᱱ ᱫᱚ ᱵᱤᱧ ᱠᱩᱲᱤ ᱦᱚᱸᱭ ᱥᱟᱹᱨᱤ ᱜᱮ᱾ ᱛᱚ ᱱᱚᱜᱼᱚᱭ ᱱᱚᱝᱠᱟ ᱠᱟᱛᱷᱟ, ᱟᱹᱰᱤᱜᱟᱱ ᱠᱩᱠᱞᱤ ᱢᱚᱱᱮ ᱨᱮ ᱦᱤᱡᱩᱜ ᱠᱟᱱᱟ᱾ ᱟᱯᱮᱭᱟᱜ ᱛᱟᱞᱟᱨᱮ ᱱᱚᱣᱟ ᱠᱟᱛᱷᱟᱧ ᱥᱚᱫᱚᱨ ᱠᱮᱜᱼᱟ, ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ᱾ ᱥᱟᱹᱨᱤᱜᱮ ᱟᱛᱢᱟ ᱢᱮᱱᱟᱜ ᱠᱟᱜᱼᱟ ᱥᱮ ᱵᱟᱹᱱᱩᱜ ᱠᱟᱜᱼᱟ? ᱥᱟᱹᱨᱤᱜᱮ ᱵᱤᱧᱟᱜ ᱟᱛᱢᱟ ᱢᱮᱱᱟᱜᱼᱟ ᱥᱮ ᱵᱟᱹᱱᱩᱜᱼᱟ? ᱥᱟᱹᱨᱤᱜᱮ ᱵᱤᱧᱟᱜ ᱟᱛᱢᱟ ᱠᱩᱲᱤᱭᱟᱜ ᱟᱛᱢᱟ ᱨᱮ ᱵᱚᱞᱚ ᱟᱠᱟᱱᱟ, ᱠᱩᱲᱤᱭᱟᱜ ᱦᱚᱲᱢᱚ ᱨᱮ ᱵᱚᱞᱚ ᱟᱠᱟᱱᱟ, ᱚᱱᱟ ᱠᱷᱟᱹᱛᱤᱨ ᱚᱱᱠᱟᱭ ᱵᱤᱦᱮᱵᱽ ᱮᱜᱼᱟᱭ? ᱥᱮ ᱠᱩᱲᱤ ᱫᱚ ᱱᱟᱜᱤᱱ ᱥᱤᱨᱤᱭᱟᱞ ᱧᱮᱞ ᱠᱟᱛᱮᱫ, ᱱᱟᱜᱤᱱ ᱯᱷᱤᱞᱢ ᱧᱮᱞ ᱠᱟᱛᱮᱫ, ᱱᱟᱜᱤᱱ ᱥᱮᱨᱮᱧ ᱨᱮ ᱮᱱᱮᱡ ᱮᱱᱮᱡ ᱛᱮ ᱵᱚᱦᱚᱜ ᱠᱷᱟᱨᱟᱯ ᱟᱠᱟᱱ ᱠᱷᱟᱹᱛᱤᱨ ᱩᱱᱤ ᱫᱚᱭ ᱜᱷᱚᱞᱴᱟᱣ ᱵᱟᱲᱟᱜ ᱠᱟᱱᱟᱭ? ᱟᱨᱦᱚᱸ ᱱᱚᱝᱠᱟ ᱦᱚᱸ ᱟᱹᱰᱤᱜᱟᱱ ᱦᱚᱲ ᱠᱚ ᱞᱟᱹᱭᱮᱜᱼᱟ, ᱩᱱᱤ ᱫᱚ ᱫᱩᱞᱟᱹᱲ ᱜᱟᱛᱮ ᱩᱭᱦᱟᱹᱨᱮ ᱠᱟᱱᱟᱭ ᱟᱨ ᱱᱩᱭ ᱮᱴᱟᱜ ᱨᱮᱠᱚ ᱡᱟᱶᱟᱭ ᱞᱟᱹᱜᱤᱫᱼᱟ᱾ ᱚᱱᱟ ᱠᱷᱟᱹᱛᱤᱨ ᱫᱩᱞᱟᱹᱲ ᱜᱟᱛᱮ ᱴᱷᱮᱡ ᱪᱤᱠᱟᱹ ᱛᱮᱠᱚ ᱡᱟᱶᱟᱭᱟ ᱟᱨ ᱵᱟᱝ ᱵᱟᱯᱞᱟ ᱪᱤᱠᱟᱹᱛᱮ ᱠᱮᱱᱥᱮᱞᱚᱜ ᱛᱟᱭᱟ ᱮᱴᱟᱜ ᱠᱚᱲᱟ ᱥᱟᱞᱟᱜ, ᱚᱱᱟ ᱠᱷᱟᱹᱛᱤᱨ ᱱᱟᱜᱤᱱ ᱠᱩᱲᱤ ᱵᱮᱱᱟᱣ ᱠᱟᱛᱮ ᱮ ᱜᱷᱚᱞᱴᱟᱣ ᱵᱟᱲᱟᱜ ᱠᱟᱱᱟᱭ, ᱮᱠᱴᱤᱝ ᱮᱜᱼᱟᱭ᱾ ᱪᱮᱫ ᱱᱚᱣᱟ ᱠᱚ ᱠᱟᱛᱷᱟ ᱥᱟᱹᱨᱤ ᱠᱟᱱᱟ? ᱥᱟᱱᱟᱢ ᱞᱮᱠᱟᱱᱟᱜ ᱠᱟᱛᱷᱟ ᱠᱚᱢᱮᱱᱴ ᱛᱟᱵᱚᱱ ᱯᱮ, ᱠᱚᱢᱮᱱᱴ ᱛᱟᱺᱜᱤ ᱨᱤᱧ ᱛᱟᱦᱮᱸᱭᱮᱱᱟ᱾ ᱱᱚᱣᱟ ᱵᱷᱤᱰᱤᱭᱳ ᱫᱚ ᱱᱚᱛᱮ ᱨᱮᱜᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾